ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱟᱨᱦᱚᱸ ᱥᱟᱱᱟᱢ ᱠᱚ ᱡᱚᱦᱟᱨ᱾ ᱛᱚ ᱛᱮᱦᱮᱧᱟᱜ ᱵᱷᱤᱰᱤᱭᱳ ᱟᱨᱦᱚᱸ ᱟᱯᱮ ᱥᱟᱢᱟᱝ ᱨᱮᱧ ᱟᱹᱜᱩ ᱥᱮᱴᱮᱨ ᱠᱟᱫᱟ ᱡᱮ ᱢᱤᱫ ᱵᱟᱨ ᱠᱟᱛᱷᱟ ᱟᱨᱦᱚᱸ ᱛᱮᱦᱮᱧ ᱜᱟᱞᱢᱟᱨᱟᱣ ᱨᱮᱭᱟᱜ ᱢᱮᱱᱟᱜᱼᱟ᱾ ᱵᱟᱲᱟᱭ ᱜᱮᱭᱟᱵᱚᱱ ᱛᱮᱦᱮᱧ ᱜᱟᱯᱟ ᱟᱵᱚᱣᱟᱜ ᱫᱤᱥᱚᱢ ᱥᱮ ᱫᱩᱱᱤᱭᱟᱹ ᱨᱮ ᱟᱹᱰᱤ ᱢᱟᱨᱟᱝ ᱢᱩᱥᱠᱤᱞ ᱦᱮᱡ ᱟᱠᱟᱱᱟ, ᱚᱱᱟ ᱫᱚ ᱠᱳᱨᱳᱱᱟ ᱵᱷᱟᱭᱨᱟᱥ ᱠᱟᱱᱟ᱾ ᱛᱚ ᱚᱱᱟ ᱠᱳᱨᱳᱱᱟ ᱵᱷᱟᱭᱨᱟᱥ ᱪᱮᱛᱟᱱ ᱨᱮ ᱟᱭᱢᱟ ᱞᱮᱠᱟᱱᱟᱜ ᱠᱟᱛᱷᱟ, ᱮᱲᱮ ᱠᱟᱛᱷᱟ ᱦᱚᱸ ᱵᱟᱰᱟᱭ ᱧᱟᱢᱚᱜ ᱠᱟᱱᱟ᱾ ᱛᱚ ᱚᱱᱟ ᱤᱭᱟᱹᱛᱮ ᱤᱧ ᱱᱮᱦᱚᱨ ᱟᱯᱮᱭᱟ ᱡᱮ ᱚᱱᱠᱟᱱᱟᱜ ᱮᱲᱮ ᱠᱟᱛᱷᱟ ᱠᱚ ᱵᱟᱧᱪᱟᱜ ᱛᱟᱵᱚᱱ ᱯᱮ ᱟᱨ ᱚᱠᱟ ᱥᱟᱹᱦᱤ ᱡᱟᱱᱠᱟᱨᱤ ᱠᱟᱱᱟ, ᱥᱟᱹᱦᱤ ᱡᱟᱱᱠᱟᱨᱤ ᱦᱟᱛᱟᱣ ᱞᱟᱹᱜᱤᱫ ᱠᱩᱨᱩᱢᱩᱴᱩᱭ ᱛᱟᱵᱚᱱ ᱯᱮ᱾ ᱛᱚ ᱥᱟᱹᱦᱤ ᱡᱟᱱᱠᱟᱨᱤ ᱟᱵᱚ ᱪᱤᱠᱟᱹ ᱛᱮᱵᱚᱱ ᱧᱟᱢ ᱫᱟᱲᱮᱭᱟᱜᱼᱟ, ᱥᱟᱹᱨᱤᱱᱟᱜ ᱠᱟᱛᱷᱟ ᱪᱤᱠᱟᱹ ᱛᱮᱵᱚᱱ ᱵᱟᱰᱟᱭ ᱧᱟᱢ ᱫᱟᱲᱮᱭᱟᱜᱼᱟ, ᱚᱱᱟ ᱠᱚ ᱵᱟᱵᱚᱛ ᱨᱮᱜᱮ ᱛᱮᱦᱮᱧ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱤᱧ ᱥᱠᱨᱤᱱ ᱨᱮ ᱢᱤᱫᱴᱟᱝ ᱱᱟᱢᱵᱟᱨ ᱤᱧ ᱮᱢᱟ ᱯᱮᱭᱟ, ᱚᱠᱟᱴᱟᱜ ᱫᱚ My Government Corona Help Desk number ᱠᱟᱱᱟ᱾ ᱚᱱᱟ ᱨᱮᱫᱚ, ᱚᱱᱟ ᱫᱚ ᱢᱤᱫᱴᱟᱝ ᱦᱳᱣᱟᱴᱥᱮᱯ ᱱᱟᱢᱵᱟᱨ ᱠᱟᱱᱟ ᱟᱨ ᱟᱵᱚᱨᱮᱱ ᱢᱟᱱᱚᱛᱟᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱡᱤ ᱚᱱᱟ ᱱᱟᱢᱵᱟᱨ ᱴᱤᱵᱷᱤ ᱠᱚᱨᱮ ᱦᱚᱸᱭ ᱮᱢᱮᱜᱼᱟ᱾ ᱛᱚ ᱡᱟᱦᱟᱸᱭ ᱴᱤᱵᱷᱤ ᱠᱚ ᱵᱟᱯᱮ ᱧᱮᱞᱮᱫ ᱠᱟᱱ ᱠᱷᱟᱡ, ᱛᱚ ᱚᱱᱟ ᱱᱟᱢᱵᱟᱨ ᱟᱯᱮ ᱵᱟᱯᱮ ᱧᱟᱢ ᱠᱟᱫᱟ᱾ ᱛᱚ ᱚᱱᱟ ᱤᱭᱟᱹᱛᱮ ᱤᱧ ᱚᱱᱟ ᱱᱟᱢᱵᱟᱨ ᱤᱧ ᱟᱯᱮᱧ ᱮᱢᱟ ᱯᱮᱭᱟ᱾ ᱚᱱᱟ ᱫᱚ ᱦᱳᱣᱟᱴᱥᱮᱯ ᱱᱟᱢᱵᱟᱨ ᱠᱟᱱᱟ ᱟᱨ ᱚᱱᱟ ᱨᱮᱫᱚ ᱦᱳᱣᱟᱴᱥᱮᱯ ᱠᱟᱛᱮ ᱠᱳᱨᱳᱱᱟ ᱵᱷᱟᱭᱨᱟᱥ ᱵᱟᱵᱚᱛ ᱨᱮ ᱡᱟᱦᱟᱸ ᱞᱮᱠᱟᱱᱟᱜ ᱡᱟᱱᱠᱟᱨᱤ ᱜᱮ ᱵᱟᱰᱟᱭ ᱯᱮ ᱢᱮᱱᱮᱫ ᱠᱟᱱ, ᱟᱯᱮ ᱯᱮ ᱵᱟᱰᱟᱭ ᱫᱟᱲᱮᱭᱟᱜᱼᱟ᱾ ᱱᱟᱢᱵᱟᱨ ᱫᱚ ᱤᱧ ᱥᱠᱨᱤᱱ ᱨᱮᱧ ᱟᱲᱟᱜᱟ ᱟᱨ ᱰᱤᱥᱠᱨᱤᱯᱥᱚᱱ ᱨᱮᱦᱚᱸᱧ ᱵᱟᱹᱜᱤᱭᱟᱜᱼᱟ ᱱᱟᱦᱟᱜ᱾ ᱛᱚ ᱟᱯᱮ ᱥᱟᱱᱟᱢ ᱠᱚᱴᱷᱮᱱ ᱱᱮᱦᱚᱨ ᱢᱮᱱᱟᱜᱼᱟ, ᱚᱱᱟ ᱱᱟᱢᱵᱟᱨ ᱨᱮ, ᱟᱯᱮ ᱚᱱᱟ ᱱᱟᱢᱵᱟᱨ ᱰᱤᱥᱠᱨᱤᱯᱥᱚᱱ ᱟᱨ ᱵᱟᱝᱠᱷᱟᱱ ᱤᱧᱟᱹᱜ ᱥᱠᱨᱤᱱ ᱨᱮ ᱯᱷᱞᱮᱥ ᱠᱟᱛᱮᱧ ᱟᱲᱟᱜ ᱮᱫᱟ, ᱚᱸᱰᱮ ᱠᱷᱚᱡ ᱱᱟᱢᱵᱟᱨ ᱤᱫᱤ ᱛᱟᱵᱚᱱ ᱯᱮ᱾ ᱟᱨ ᱚᱱᱟ ᱱᱟᱢᱵᱟᱨ ᱫᱚ ᱟᱯᱮ ᱠᱚᱱᱴᱮᱠᱴ ᱨᱮ ᱞᱟᱦᱟ ᱥᱮᱵᱷ ᱯᱮ, ᱤᱱᱟᱹ ᱠᱟᱛᱮ ᱚᱱᱟᱨᱮ ᱦᱳᱣᱟᱴᱥᱮᱯ ᱨᱮ ᱠᱷᱩᱞᱟᱹ ᱠᱟᱛᱮ ᱚᱱᱟ ᱢᱤᱫ ᱫᱚᱢ ᱦᱳᱣᱟᱴᱥᱮᱯ ᱨᱮ ᱡᱟᱦᱟᱱᱟᱜ ᱢᱮᱥᱮᱡᱽ ᱠᱩᱞ, ᱡᱟᱦᱟᱱᱟᱜ ᱢᱮᱥᱮᱡᱽ ᱫᱚ ᱪᱮᱫ, ᱚᱱᱟ ᱨᱮᱯᱮ ᱴᱟᱭᱤᱯᱟ ᱱᱚᱢᱚᱥᱛᱮ ᱟᱨ ᱯᱮ ᱥᱮᱱᱰ ᱜᱚᱫ ᱠᱟᱜᱼᱟ᱾ ᱚᱱᱟ ᱫᱚ ᱥᱤᱫᱷᱟᱹ ᱟᱵᱚᱨᱮᱱ ᱵᱷᱟᱨᱚᱛ ᱥᱚᱨᱠᱟᱨ ᱴᱷᱮᱱ ᱪᱟᱞᱟᱜᱼᱟ, ᱚᱠᱟ ᱫᱚ ᱠᱳᱨᱳᱱᱟ ᱵᱷᱟᱭᱨᱟᱥ ᱦᱮᱞᱯ ᱰᱮᱥᱠ ᱱᱟᱢᱵᱟᱨ ᱠᱟᱱᱟ᱾ ᱛᱚ ᱚᱱᱟ ᱤᱭᱟᱹᱛᱮ ᱰᱟᱭᱨᱮᱠᱴ ᱠᱚᱱᱴᱨᱳᱞ ᱨᱩᱢ ᱨᱮ ᱪᱟᱞᱟᱜᱼᱟ ᱟᱨ ᱚᱸᱰᱮ ᱠᱷᱚᱡ ᱡᱟᱦᱟᱸᱴᱟᱜ ᱜᱮ ᱟᱢ ᱵᱟᱰᱟᱭᱮᱢ ᱢᱮᱱ ᱮᱫᱟ, ᱩᱱᱠᱩ ᱠᱚ ᱠᱩᱞᱤ ᱨᱩᱣᱟᱹᱲ ᱢᱮᱭᱟ ᱟᱨ ᱚᱱᱟ ᱨᱮᱭᱟᱜ ᱥᱟᱣᱟᱞ ᱡᱟᱣᱟᱵ, ᱭᱟᱱᱤ ᱛᱷᱚᱲᱟ ᱜᱟᱱ ᱠᱚ ᱠᱩᱞᱤ ᱨᱩᱣᱟᱹᱲ ᱢᱮᱭᱟ, ᱟᱢ ᱪᱮᱫ ᱵᱟᱰᱟᱭ ᱡᱚᱝ ᱮᱢ ᱢᱮᱱ ᱮᱫᱟ ᱱᱚᱣᱟ ᱱᱟᱢᱵᱟᱨ ᱦᱚᱛᱮ ᱛᱮ ᱥᱮ ᱟᱞᱮ ᱴᱷᱮᱡ ᱠᱷᱚᱡ᱾ ᱛᱚ ᱟᱢ ᱪᱮᱫ ᱵᱟᱰᱟᱭ ᱡᱚᱝ ᱮᱢ ᱢᱮᱱ ᱮᱫᱟ, ᱚᱱᱟ ᱨᱮ ᱚᱯᱥᱮᱱᱥ ᱛᱟᱦᱮᱱ ᱠᱟᱱᱟ 1, 2, 3 ᱠᱟᱛᱮ᱾ ᱛᱚ ᱚᱱᱟ ᱠᱷᱚᱡ ᱟᱢ ᱡᱟᱦᱟᱸᱴᱟᱜ ᱚᱯᱥᱮᱱᱥ ᱜᱮ ᱪᱩᱱᱟᱹᱣ ᱠᱟᱛᱮ, ᱵᱟᱪᱷᱟᱣ ᱠᱟᱛᱮ ᱟᱢ ᱚᱱᱟᱨᱮ ᱡᱟᱦᱟᱱᱟᱜ ᱵᱟᱰᱟᱭ ᱡᱚᱝ ᱮᱢ ᱢᱮᱱ ᱮᱫᱟ, ᱚᱱᱟᱢ ᱞᱟᱹᱭ ᱥᱚᱫᱚᱨ ᱫᱟᱲᱮᱭᱟᱜᱼᱟ᱾ ᱟᱨ ᱟᱢ ᱫᱚ ᱮᱠᱫᱚᱢ ᱥᱟᱹᱦᱤ ᱡᱟᱱᱠᱟᱨᱤ ᱠᱚ ᱮᱢᱟᱢᱟ᱾ ᱛᱚ ᱱᱤᱭᱟᱹ ᱜᱮ ᱤᱧ ᱴᱷᱮᱡ ᱢᱤᱫᱴᱟᱝ ᱠᱟᱛᱷᱟ ᱛᱟᱦᱮᱸ ᱠᱟᱱᱟ ᱡᱮ ᱟᱯᱮ ᱥᱟᱱᱟᱢ ᱠᱚ ᱵᱟᱰᱟᱭ ᱦᱚᱪᱚ ᱯᱮ ᱨᱮᱭᱟᱜ᱾ ᱛᱚ ᱠᱳᱨᱳᱱᱟ ᱵᱷᱟᱭᱨᱟᱥ ᱵᱟᱵᱚᱛ ᱨᱮ ᱡᱩᱫᱤ ᱡᱟᱦᱟᱱᱟᱜ ᱯᱮ ᱵᱟᱰᱟᱭ ᱯᱮ ᱢᱮᱱᱮᱫ ᱠᱟᱱ ᱠᱷᱟᱡ, ᱛᱚ ᱚᱱᱟ ᱱᱚᱢᱵᱚᱨ ᱨᱮ ᱦᱳᱣᱟᱴᱥᱮᱯ ᱛᱟᱵᱚᱱ ᱯᱮ᱾ ᱟᱨ ᱚᱱᱟ ᱱᱚᱢᱵᱚᱨ ᱨᱮᱫᱚ ᱱᱤᱱᱟᱹᱜ ᱛᱷᱚᱲᱟ ᱥᱚᱝᱭᱚᱢ ᱦᱚᱸ ᱛᱟᱦᱮᱱ ᱦᱩᱭᱩᱜ ᱡᱟᱹᱨᱩᱲ ᱠᱟᱱᱟ ᱡᱮ ᱚᱱᱟ ᱨᱮᱫᱚ ᱯᱷᱳᱱ ᱫᱚ ᱟᱞᱚᱯᱮ ᱯᱷᱳᱱ ᱛᱟᱵᱚᱱᱟ, ᱚᱱᱟ ᱨᱮ ᱯᱷᱳᱱ ᱫᱚ ᱵᱟᱠᱚ ᱨᱤᱥᱤᱵᱷᱟ ᱥᱮ ᱯᱷᱳᱱ ᱞᱟᱹᱜᱤᱫ ᱱᱚᱢᱵᱚᱨ ᱫᱚ ᱵᱟᱠᱚ ᱮᱢ ᱠᱟᱱᱟ᱾ ᱚᱱᱟ ᱫᱚ ᱮᱠᱮᱱ ᱦᱳᱣᱟᱴᱥᱮᱯ ᱛᱮ ᱠᱩᱞ ᱞᱟᱹᱜᱤᱫ᱾ ᱟᱨ ᱮᱢᱟᱨᱡᱮᱱᱥᱤ ᱥᱮᱵᱟ ᱞᱟᱹᱜᱤᱫ ᱦᱚᱸ ᱚᱱᱟᱨᱮ ᱚᱯᱥᱮᱱᱥ ᱛᱟᱦᱮᱱ ᱠᱟᱱᱟ, ᱦᱳᱣᱟᱴᱥᱮᱯ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱛᱚ ᱛᱮᱦᱮᱧ ᱫᱚ ᱤᱱᱟᱹᱜ ᱜᱮ᱾ ᱟᱨ ᱡᱩᱫᱤ ᱡᱟᱦᱟᱱᱟᱜ ᱵᱟᱲᱟᱭ ᱡᱚᱝ ᱯᱮ ᱢᱮᱱᱮᱫ ᱠᱟᱱ ᱠᱷᱟᱡ, ᱛᱚ ᱤᱧ ᱞᱟᱛᱟᱨ ᱨᱮ ᱠᱚᱢᱮᱱᱴ ᱵᱚᱠᱥ ᱨᱮ ᱯᱮ ᱠᱩᱞᱤ ᱫᱟᱲᱮᱭᱟᱹᱧᱟᱹ, ᱤᱧ ᱴᱷᱮᱱ ᱡᱟᱦᱟᱸ ᱜᱮ ᱡᱟᱱᱠᱟᱨᱤ ᱢᱮᱱᱟᱜ ᱠᱷᱟᱡ, ᱛᱚ ᱤᱧ ᱟᱯᱮ ᱥᱟᱹᱨᱤ ᱠᱟᱛᱷᱟᱧ ᱞᱟᱹᱭ ᱥᱚᱫᱚᱨ ᱟᱯᱮᱭᱟ᱾ ᱛᱚᱵᱮ ᱛᱮᱦᱮᱧ ᱫᱚ ᱤᱱᱟᱹᱜ ᱜᱮ, ᱡᱚᱦᱟᱨ᱾